ᱥᱟᱱᱟᱢ ᱠᱚ ᱡᱚᱦᱟᱨ᱾ ᱛᱮᱦᱮᱧ ᱞᱮ ᱦᱮᱡ ᱟᱠᱟᱱᱟ ᱵᱟᱸᱫᱷ ᱦᱟᱹᱠᱩ ᱥᱟᱵ᱾ ᱟᱨ ᱱᱚᱣᱟ ᱫᱚ ᱦᱩᱭᱩᱜ ᱠᱟᱱᱟ ᱫᱮᱵᱚᱠᱩᱱᱰᱚ ᱯᱟᱠᱷᱟᱯᱟᱠᱷᱤ ᱵᱟᱸᱫᱷ ᱠᱟᱱᱟ, ᱦᱩᱰᱜᱟᱹᱨᱯᱩᱨ ᱡᱟᱛᱨᱟ ᱯᱩᱲᱤᱭᱟᱹ ᱥᱩᱨ ᱵᱟᱸᱫᱷ᱾ ᱱᱚᱜᱼᱚᱭ ᱧᱮᱞ ᱠᱚ ᱛᱟᱵᱚᱱ ᱯᱮ, ᱱᱚᱣᱟ ᱛᱤᱱᱟᱹᱝ ᱦᱚᱲ ᱠᱚ ᱦᱚᱲ ᱠᱟᱱᱟ ᱱᱚᱣᱟ ᱵᱟᱸᱫᱷ ᱨᱮ, ᱴᱨᱟᱠᱴᱚᱨ ᱠᱚᱛᱮ ᱦᱚᱲ ᱠᱚ ᱦᱮᱡ ᱟᱠᱟᱱᱟ᱾ ᱱᱚᱜᱼᱚᱭ ᱱᱚᱣᱟ ᱫᱚ ᱩᱫᱽᱲᱟ ᱵᱞᱚᱠ ᱮᱨᱤᱭᱟ ᱨᱮᱱᱟᱜ ᱵᱟᱸᱫᱷ ᱠᱟᱱᱟ᱾ ᱡᱚᱛᱚ ᱦᱚᱲ ᱛᱟᱺᱜᱤ ᱨᱮ ᱛᱟᱦᱮᱱ ᱛᱟᱵᱚᱱ ᱯᱮ, ᱢᱟᱲᱟᱝ ᱥᱮᱫ ᱤᱧ ᱫᱮᱠᱷᱟᱣ ᱵᱚᱱᱟ ᱛᱤᱱᱟᱹᱝ ᱠᱚ ᱦᱚᱲ ᱠᱟᱱᱟ ᱱᱚᱣᱟ ᱵᱟᱸᱫᱷ ᱨᱮ, ᱪᱮᱫ ᱞᱮᱠᱟ ᱦᱟᱹᱠᱩ ᱠᱚ ᱥᱟᱵᱮᱫ ᱠᱚᱣᱟ, ᱡᱚᱛᱚ ᱦᱚᱲ ᱱᱟᱜ ᱵᱚᱱ ᱧᱮᱞ ᱠᱚᱣᱟ ᱟᱹᱰᱤ ᱵᱷᱟᱹᱜᱤ ᱞᱮᱠᱟ᱾ ᱠᱟᱞ ᱠᱟᱞᱚᱜ ᱠᱟᱱᱟ ᱠᱚ ᱢᱮᱞᱟ ᱞᱮᱠᱟᱜᱮ ᱦᱚᱲ᱾ ᱱᱚᱜᱼᱚᱭ ᱱᱤᱛᱜᱮ ᱟᱞᱮ ᱡᱚᱥᱴ ᱞᱮ ᱥᱮᱴᱮᱨ ᱠᱟᱱᱟ, ᱟᱞᱮ ᱦᱟᱱᱛᱮ ᱡᱚᱛᱚ ᱠᱚ ᱢᱟᱲᱟᱝ ᱠᱟᱱᱟ ᱥᱟᱥᱟᱵ ᱞᱟᱹᱜᱤᱫ ᱱᱟᱦᱟᱜ᱾ ᱤᱧ ᱫᱚ ᱡᱚᱥᱴ ᱤᱧ ᱦᱚᱸᱧ ᱥᱟᱵ ᱞᱟᱹᱜᱤᱫ ᱱᱟᱦᱟᱜ ᱤᱧ ᱪᱟᱞᱟᱜ ᱠᱟᱱᱟ᱾ ᱟᱨ ᱡᱚᱛᱚ ᱦᱚᱲ ᱦᱟᱹᱠᱩ ᱦᱚᱸᱵᱚᱱ ᱥᱟᱵ ᱠᱚᱣᱟ ᱟᱨ ᱦᱚᱲ ᱦᱚᱸᱵᱚᱱ ᱧᱮᱞ ᱠᱚᱣᱟ ᱚᱠᱟ ᱞᱮᱠᱟᱱ ᱦᱟᱹᱠᱩ ᱠᱚ ᱥᱟᱵᱮᱫ ᱠᱚᱣᱟ, ᱪᱮᱫ ᱞᱮᱠᱟ, ᱪᱮᱫ ᱠᱚᱛᱮ ᱠᱚ ᱥᱟᱵᱮᱫ ᱠᱚᱣᱟ, ᱴᱚᱯᱟᱨ ᱠᱚᱛᱮ, ᱡᱟᱞᱟᱢ ᱠᱚᱛᱮ, ᱟᱨ ᱪᱮᱫ ᱚᱠᱟ ᱞᱮᱠᱟ ᱠᱚ ᱡᱷᱩᱞᱤ ᱦᱟᱱᱞᱟᱜ ᱠᱚ ᱞᱟ ᱟᱠᱟᱫ, ᱚᱠᱟ ᱞᱮᱠᱟ ᱚᱱᱟ ᱠᱚ, ᱚᱠᱟ ᱞᱮᱠᱟ ᱠᱚ ᱥᱟᱵ ᱠᱚᱣᱟ, ᱟᱹᱰᱤ ᱵᱷᱟᱹᱜᱤ ᱞᱮᱠᱟ ᱵᱚᱱ ᱧᱮᱞ ᱠᱚᱣᱟ᱾